ᱨᱮᱭᱟᱜ ᱠᱟᱛᱷᱟ ᱠᱚ ᱨᱟᱠᱟᱵ ᱞᱮᱫᱟ᱾ ᱟᱨ ᱟᱵᱚ ᱥᱚᱢᱟᱡᱽ ᱨᱮ ᱡᱟᱦᱟᱸ ᱫᱚ ᱵᱟᱯᱞᱟ ᱨᱮᱭᱟᱜ ᱱᱮᱰᱟ ᱦᱩᱭᱱᱟ ᱥᱮ ᱥᱚᱨᱦᱟᱭ ᱨᱮᱭᱟᱜ ᱱᱮᱰᱟ ᱦᱩᱭᱱᱟ, ᱡᱟᱦᱟᱸ ᱛᱤᱱᱟᱹᱜ ᱜᱮ ᱟᱵᱚ ᱥᱚᱢᱟᱡᱽ ᱨᱮ, ᱟᱵᱚ ᱥᱟᱱᱛᱟᱲ ᱥᱚᱢᱟᱡᱽ ᱨᱮᱭᱟᱜ ᱢᱮᱱᱟᱜ ᱛᱟᱵᱚᱱᱟ, ᱚᱱᱟ ᱠᱚ ᱱᱚᱰᱮ ᱠᱷᱚᱡ ᱜᱮ ᱜᱟᱞᱢᱟᱨᱟᱣ ᱠᱟᱛᱮᱫ ᱠᱚ ᱨᱮᱰᱤ ᱞᱮᱫᱟ ᱡᱮ ᱥᱚᱨᱦᱟᱭ ᱫᱚ 5 ᱫᱤᱱ ᱨᱮᱭᱟᱜ ᱵᱚᱱ ᱦᱩᱭ ᱦᱚᱪᱚᱭᱟ᱾ ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱵᱮᱥ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱛᱚ ᱜᱟᱛᱮ ᱠᱚ, ᱮᱱᱟᱱ ᱚᱲᱟᱜ ᱠᱷᱚᱱᱟᱜ ᱦᱮᱡ ᱦᱩᱭᱱᱟ ᱱᱤᱭᱟᱹ ᱞᱩᱜᱩᱵᱩᱨᱩ, ᱡᱟᱦᱟᱸ ᱫᱚ ᱞᱟᱞᱯᱟᱹᱱᱤᱭᱟ᱾ ᱛᱚ ᱱᱚᱰᱮ ᱮᱱᱟᱱ ᱟᱯᱮᱧ ᱩᱫᱩᱜ ᱟᱫ ᱯᱮ ᱛᱟᱦᱮᱱᱟ ᱡᱮ ᱥᱤᱛᱟᱹ ᱱᱟᱞᱟ, ᱡᱟᱦᱟᱸ ᱫᱚ ᱡᱷᱟᱨᱱᱟ, ᱟᱨ ᱡᱷᱟᱨᱱᱟ ᱜᱮ ᱥᱟᱭᱤᱰ ᱨᱮ ᱟᱵᱚᱣᱟᱜ ᱛᱟᱦᱮᱸ ᱠᱟᱱᱟ, ᱡᱟᱦᱟᱸ ᱫᱚ ᱞᱩᱜᱩᱵᱩᱨᱩ, ᱞᱩᱜᱩ ᱵᱟᱵᱟ ᱟᱨ ᱞᱩᱜᱩ ᱜᱚᱜᱚᱣᱟᱜ ᱪᱷᱟᱴᱠᱟ ᱫᱩᱣᱟᱹᱨ᱾ ᱯᱷᱤᱨ ᱚᱱᱟ ᱥᱟᱭᱤᱰ ᱨᱮᱜᱮ ᱢᱚᱱᱫᱤᱨ ᱠᱚ ᱛᱟᱦᱮᱸ ᱠᱟᱱᱟ᱾ ᱯᱷᱤᱨ ᱱᱤᱛᱚᱜ ᱫᱚ ᱚᱱᱟ ᱠᱷᱚᱱ ᱱᱚᱛᱮ ᱞᱟᱦᱟ ᱥᱮᱫ ᱦᱮᱡ ᱦᱩᱭ ᱠᱟᱱᱟ᱾ ᱟᱨ ᱱᱤᱭᱟᱹ ᱞᱟᱦᱟ ᱥᱮᱫ ᱫᱚ ᱱᱚᱜᱼᱚᱭ ᱯᱮ ᱧᱮᱞᱮᱫ ᱠᱟᱱᱟ, ᱱᱤᱭᱟᱹ ᱫᱚ ᱢᱮᱱ ᱜᱮᱴ ᱠᱟᱱ ᱛᱟᱵᱚᱱᱟ᱾ ᱱᱚᱸᱰᱮ ᱠᱷᱚᱡ ᱜᱮᱵᱚᱱ ᱵᱚᱞᱚᱜ ᱟᱵᱚᱱ, ᱟᱨ ᱵᱚᱞᱚ ᱠᱟᱛᱮᱫ ᱚᱸᱰᱮ ᱵᱷᱤᱛᱨᱤ ᱥᱮᱫ ᱪᱮᱫ ᱠᱚ ᱢᱮᱱᱟᱜ ᱛᱟᱵᱚᱱᱟ, ᱪᱮᱫ ᱠᱚ ᱥᱟᱢᱟᱱ ᱠᱚ ᱫᱚᱦᱚ ᱠᱟᱫᱟ ᱥᱮ ᱪᱮᱫ ᱠᱚ ᱛᱟᱦᱮᱱ ᱨᱮᱭᱟᱜ ᱥᱩᱵᱤᱫᱷᱟ ᱢᱮᱱᱟᱜᱼᱟ, ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱛᱟᱵᱚᱱᱟ᱾ ᱛᱚ ᱫᱮᱞᱟ ᱵᱚᱱ ᱵᱷᱤᱰᱤᱭᱳ ᱵᱚᱱ ᱥᱩᱨᱩ ᱞᱮᱜᱮ᱾ ᱱᱚᱜᱼᱚᱭ ᱯᱷᱟᱭᱱᱟᱞᱤ ᱯᱮ ᱧᱮᱞᱮᱫ ᱠᱟᱱ ᱜᱮᱭᱟ᱾ ᱟᱨ ᱱᱚᱛᱮ ᱦᱚᱸ ᱱᱚᱜᱼᱚᱭ ᱱᱚᱝᱠᱟ ᱠᱚ ᱥᱟᱡᱟᱣ ᱠᱟᱫᱟ, ᱱᱩᱱᱟᱹᱜ ᱪᱮᱦᱨᱟ ᱥᱟᱡᱟᱣ ᱧᱮᱞᱚᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱟᱨ ᱱᱚᱸᱰᱮ ᱫᱚ ᱥᱟᱭᱮᱫ ᱪᱮᱫ ᱠᱟᱱᱟ, ᱚᱱᱟ ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ ᱦᱟᱸᱜ᱾ ᱱᱚᱸᱰᱮ ᱪᱟᱞᱟᱣ ᱠᱟᱛᱮᱫ ᱜᱮᱵᱚᱱ ᱵᱩᱡᱷᱟᱹᱣᱟ ᱪᱮᱫ ᱠᱟᱱᱟ, ᱪᱮᱫ ᱵᱟᱝ ᱠᱟᱱᱟ᱾ ᱱᱚᱜᱼᱚᱭ ᱱᱚᱝᱠᱟ ᱫᱟᱨᱮ ᱠᱚᱦᱚᱸ ᱟᱹᱰᱤ ᱢᱚᱡᱽ ᱠᱚ ᱟᱴᱮᱫ ᱟᱠᱟᱫᱟ ᱠᱚ᱾ ᱥᱟᱭᱮᱫ ᱯᱟᱥᱮᱡ ᱱᱚᱸᱰᱮ ᱯᱨᱳᱜᱨᱟᱢ ᱦᱩᱭᱩᱜᱼᱟ ᱥᱮ ᱪᱮᱫ ᱦᱩᱭᱩᱜᱼᱟ ᱦᱟᱸᱜ, ᱱᱤᱭᱟᱹ ᱫᱚ ᱛᱮᱦᱮᱧ ᱫᱚ ᱵᱟᱝ ᱵᱩᱡᱩᱜᱚᱜ ᱠᱟᱱᱟ, ᱢᱮᱱᱠᱷᱟᱱ ᱜᱟᱯᱟ ᱥᱮᱫ ᱜᱮ ᱵᱩᱡᱩᱜᱚᱜᱼᱟ᱾ ᱟᱨ ᱱᱚᱜᱼᱚᱭ ᱵᱟᱦ, ᱮᱠᱫᱚᱢ ᱛᱤᱱᱟᱹᱜ ᱠᱞᱤᱱ ᱧᱮᱞᱚᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ, ᱟᱹᱰᱤ ᱪᱮᱨᱦᱟ᱾ ᱟᱯᱮ ᱦᱚᱸ ᱜᱟᱛᱮ ᱠᱚ, ᱱᱚᱸᱰᱮ ᱯᱮ ᱦᱮᱡ ᱫᱟᱲᱮᱭᱟᱜᱼᱟ᱾ ᱛᱤᱱᱟᱹᱜ ᱢᱚᱡᱽ ᱧᱮᱞᱚᱜ ᱠᱟᱱᱟ, ᱱᱚᱸᱰᱮ ᱯᱷᱳᱴᱳ ᱯᱮ ᱥᱩᱴ ᱫᱟᱲᱮᱭᱟᱜᱼᱟ ᱥᱮ ᱠᱮᱢᱨᱟ ᱛᱮ ᱯᱷᱳᱴᱳ ᱯᱮ ᱦᱟᱛᱟᱣ ᱫᱟᱲᱮᱭᱟᱜᱼᱟ᱾ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ, ᱠᱳᱭ ᱫᱤᱠᱠᱟᱛ ᱵᱟᱹᱱᱩᱜᱼᱟ᱾ ᱧᱮᱞᱚᱜ ᱠᱟᱱ ᱛᱟᱵᱚᱱᱟ᱾ ᱟᱨ ᱱᱤᱛᱚᱜ ᱫᱚ ᱠᱟᱨᱤᱵᱟᱱ ᱞᱟᱜᱽᱵᱷᱟᱜᱽ 12 ᱵᱟᱡᱮ ᱟᱥᱯᱟᱥ ᱦᱩᱭᱩᱜ ᱠᱟᱱ ᱛᱟᱵᱚᱱᱟ, ᱪᱮᱫᱟᱜ ᱥᱮ ᱮᱱᱟᱱ ᱟᱞᱮ ᱞᱮ ᱦᱮᱡ ᱮᱱᱟ, ᱱᱩᱱᱟᱹᱜ ᱠᱚᱥᱴᱚ ᱞᱮ ᱦᱮᱡ ᱮᱱᱟ ᱡᱮ ᱦᱚᱞᱟ ᱢᱟᱦᱫᱮᱨ ᱢᱟ ᱟᱹᱰᱤ ᱡᱟᱹᱥᱛᱤ ᱫᱟᱜ ᱮᱫ ᱠᱟᱱ ᱛᱟᱦᱮᱸᱫ, ᱢᱮᱱᱠᱷᱟᱱ ᱛᱮᱦᱮᱧ ᱫᱚ ᱱᱩᱱᱟᱹᱜ ᱮ ᱥᱤᱛᱩᱝ ᱠᱮᱫᱟ ᱵᱟᱝ, ᱮᱠᱫᱚᱢ ᱪᱮᱫ ᱤᱧ ᱢᱮᱱᱟ, ᱤᱧ ᱦᱚᱸ ᱮᱠᱫᱚᱢ ᱢᱟᱱᱮ ᱡᱤᱨᱟᱹᱣ ᱡᱤᱨᱟᱹᱣ ᱛᱮᱞᱮ ᱦᱮᱡ ᱮᱱᱟ᱾ ᱟᱨ ᱠᱟᱨᱤᱵᱟᱱ ᱟᱞᱮ ᱡᱟᱦᱟᱸ ᱫᱚ ᱡᱟᱢᱛᱟᱲᱟ ᱠᱷᱚᱱᱟᱜ ᱱᱚᱰᱮ ᱠᱟᱨᱤᱵᱟᱱ ᱢᱮᱱᱟᱜᱼᱟ 150 ᱠᱤᱞᱳᱢᱤᱴᱟᱨ᱾ ᱛᱚ ᱟᱯᱮ ᱯᱮ ᱦᱩᱫᱤᱥ ᱫᱟᱲᱮᱭᱟᱜ ᱠᱟᱱ ᱜᱮᱭᱟ ᱦᱤᱡᱩᱜ ᱨᱮ ᱛᱤᱱᱟᱹᱜ ᱴᱨᱟᱵᱷᱮᱞᱤᱝ ᱨᱮ ᱛᱤᱱᱟᱹᱜ ᱫᱤᱠᱠᱟᱛ ᱟᱹᱭᱠᱟᱹᱜ ᱛᱟᱦᱮᱱᱟ᱾ ᱱᱚᱸᱰᱮᱱᱟᱜ ᱯᱮ ᱧᱮᱞ ᱫᱟᱲᱮᱭᱟᱜ ᱠᱟᱱᱟ ᱱᱟᱡᱟᱨᱟ, ᱟᱹᱰᱤ ᱢᱚᱡᱽ ᱱᱚᱜᱼᱚᱭ ᱱᱚᱝᱠᱟ ᱢᱮᱱᱟᱜᱼᱟ᱾ ᱱᱚᱜᱼᱚᱭ ᱱᱤᱛᱚᱜ ᱯᱷᱟᱭᱱᱟᱞᱤ ᱱᱚᱸᱰᱮ ᱪᱮᱛᱟᱱ ᱨᱮ ᱨᱟᱠᱟᱵ ᱦᱩᱭ ᱠᱟᱱᱟ, ᱟᱨ ᱪᱮᱛᱟᱱ ᱨᱮ ᱨᱟᱠᱟᱵ ᱠᱟᱛᱮ ᱱᱚᱸᱰᱮ ᱫᱚ ᱞᱟᱦᱟ ᱫᱚ ᱱᱚᱝᱠᱟ ᱥᱩᱵᱤᱫᱷᱟ ᱠᱚ ᱵᱟᱝ ᱛᱟᱦᱮᱸ ᱠᱟᱱᱟ, ᱴᱷᱤᱠ ᱜᱮᱭᱟ᱾ ᱛᱚ ᱱᱤᱛᱚᱜ ᱠᱤᱪᱷᱩ ᱫᱤᱱ ᱞᱟᱦᱟ ᱠᱚ ᱞᱟᱜᱟᱣ ᱟᱠᱟᱫ ᱛᱟᱵᱚᱱᱟ ᱱᱤᱭᱟᱹ ᱤᱴᱟᱹ ᱫᱚ᱾ ᱤᱥᱠᱮ ᱵᱟᱫ ᱱᱚᱛᱮ ᱵᱚᱱ ᱧᱮᱞᱟ ᱪᱮᱫ ᱞᱮᱠᱟ ᱦᱟᱸᱰᱮ ᱫᱷᱟᱹᱵᱤᱡ ᱢᱮᱱᱟᱜᱼᱟ ᱥᱩᱵᱤᱫᱷᱟ, ᱚᱱᱟ ᱠᱚᱜᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱤᱭᱟᱹ ᱫᱚ ᱮᱠᱫᱚᱢ ᱦᱟᱸᱰᱮ ᱫᱷᱟᱹᱵᱤᱡ ᱪᱟᱞᱟᱣ ᱠᱟᱱᱟ ᱱᱚᱜᱼᱚᱭ ᱱᱚᱝᱠᱟ᱾ ᱟᱹᱰᱤ ᱥᱩᱵᱤᱫᱷᱟ ᱵᱚᱞᱮ, ᱞᱟᱦᱟ ᱡᱟᱦᱟᱸ ᱥᱟᱞ ᱨᱮ ᱦᱤᱡᱩᱜ ᱠᱟᱱ ᱛᱟᱦᱮᱱ ᱠᱚ ᱩᱱ ᱜᱷᱟᱹᱲᱤᱡ ᱪᱮᱫ ᱞᱮᱠᱟ ᱥᱩᱵᱤᱫᱷᱟ ᱛᱟᱦᱮᱸ ᱠᱟᱱᱟ, ᱚᱱᱟ ᱠᱷᱚᱡ ᱫᱚ ᱱᱤᱛ ᱫᱚ ᱢᱟᱱᱮ ᱠᱟᱨᱤᱵᱟᱱ 10 ᱜᱩᱱᱟ ᱵᱚᱞᱮ ᱵᱮᱴᱟᱨ ᱜᱮᱭᱟ ᱞᱟᱦᱟ ᱠᱷᱚᱡ ᱫᱚ᱾ ᱛᱟᱦᱮᱱ ᱨᱮᱭᱟᱜ ᱥᱩᱵᱤᱫᱷᱟ ᱦᱚᱸ ᱥᱟᱭᱮᱫ ᱢᱮᱱᱟᱜ ᱜᱮᱭᱟ, ᱪᱮᱫᱟᱜ ᱥᱮ ᱚᱱᱛᱮ ᱦᱚᱸ ᱦᱟᱸᱜ ᱵᱚᱱ ᱪᱟᱞᱟᱜᱼᱟ, ᱦᱟᱱᱮ ᱦᱟᱱᱛᱮ ᱡᱟᱦᱟᱸ ᱫᱚ ᱞᱟᱭᱤᱴ ᱧᱮᱞᱚᱜ ᱠᱟᱱᱟ, ᱚᱱᱟ ᱠᱚᱨᱮ ᱦᱚᱸ ᱢᱮᱱᱟᱜᱼᱟ, ᱚᱱᱛᱮᱱᱟᱜ ᱦᱚᱸ ᱨᱤᱵᱷᱤᱭᱩ ᱤᱧ ᱩᱫᱩᱜ ᱯᱮ ᱛᱟᱵᱚᱱᱟ᱾ ᱱᱚᱛᱮ ᱯᱷᱤᱞᱦᱟᱞ ᱱᱚᱛᱮ ᱵᱚᱱ ᱧᱮᱞ ᱞᱟᱦᱟ ᱞᱮᱜᱮ᱾ ᱱᱤᱭᱟᱹ ᱠᱚᱨᱮ ᱦᱚᱸ ᱡᱟᱦᱟᱱᱟᱜ ᱫᱤᱠᱠᱟᱛ ᱵᱟᱹᱱᱩᱜᱼᱟ᱾ ᱱᱚᱸᱰᱮ ᱫᱚ ᱯᱟᱥᱮᱡ ᱯᱟᱱᱤ ᱴᱟᱝᱠᱤ ᱠᱟᱱ ᱛᱟᱵᱚᱱᱟ, ᱫᱟᱜ ᱠᱚᱠᱚ ᱫᱚᱦᱚᱭ ᱛᱟᱦᱮᱱᱟ, ᱚᱱᱟ ᱨᱮᱭᱟᱜ ᱠᱟᱱᱟ᱾ ᱟᱹᱰᱤ ᱢᱚᱡᱽ ᱰᱟᱦᱟᱨ ᱠᱚ ᱵᱮᱱᱟᱣ ᱠᱟᱫᱟ ᱟᱨ ᱱᱚᱝᱠᱟ ᱟᱹᱭᱠᱟᱹᱜ ᱠᱟᱱᱟ ᱠᱤ ᱵᱚᱞᱮ ᱟᱹᱰᱤ ᱨᱤᱞᱟᱹᱢᱟᱞᱟ ᱟᱹᱭᱠᱟᱹᱜ ᱠᱟᱱᱟ ᱱᱚᱝᱠᱟ ᱫᱚ᱾ ᱟᱨ ᱯᱟᱥᱮᱡ ᱡᱟᱦᱟᱸᱭ ᱦᱚᱲ ᱜᱮ ᱱᱮᱥ ᱠᱚ ᱦᱤᱡᱩᱜ ᱛᱟᱵᱚᱱᱟ ᱥᱮ ᱡᱟᱦᱟᱸᱭ ᱠᱚ ᱢᱚᱱᱮ ᱠᱟᱫᱟ ᱠᱚ ᱦᱤᱡᱩᱜ ᱱᱚᱰᱮ, ᱛᱚ ᱱᱮᱥ ᱫᱚ ᱦᱟᱸᱜ ᱱᱩᱱᱟᱹᱜ ᱨᱟᱹᱥᱠᱟᱹ ᱠᱚ ᱟᱹᱭᱠᱟᱹᱣᱟ ᱡᱮ ᱩᱱᱠᱩ ᱦᱚᱸ ᱠᱚ ᱢᱮᱱ ᱩᱛᱟᱹᱨᱟ ᱠᱤ ᱟᱞᱮ ᱦᱚᱸ ᱩᱱᱟᱹᱜ ᱫᱚᱢ ᱞᱮ ᱪᱟᱞᱟᱣ ᱟᱠᱟᱱ ᱨᱮᱦᱚᱸ ᱢᱟᱱᱮ ᱱᱩᱱᱟᱹᱜ ᱢᱚᱡᱽ ᱥᱮ ᱱᱩᱱᱟᱹᱜ ᱥᱩᱵᱤᱫᱷᱟ ᱫᱚ ᱵᱟᱞᱮ ᱟᱹᱭᱠᱟᱹᱣ᱾ ᱱᱚᱜᱼᱚᱭ ᱱᱤᱭᱟᱹ ᱡᱟᱦᱟᱸ ᱯᱮ ᱧᱮᱞᱮᱫ ᱠᱟᱱ, ᱱᱤᱭᱟᱹ ᱫᱚ ᱟᱵᱚᱨᱮᱱ ᱥᱤᱨᱟᱹ ᱢᱚᱱᱛᱨᱤ ᱡᱟᱦᱟᱸᱭ ᱫᱚ ᱥᱨᱤ ᱦᱮᱢᱚᱱᱛ ᱥᱚᱨᱮᱱ, ᱩᱱᱤ ᱡᱟᱦᱟᱸ 5 ᱛᱟᱹᱨᱤᱠᱷ ᱮ ᱦᱤᱡᱩᱜ ᱠᱟᱱ ᱛᱟᱵᱚᱱᱟ ᱦᱟᱸᱜ, ᱩᱱᱤ 5 ᱛᱟᱹᱨᱤᱠᱷ ᱦᱮᱡ ᱠᱟᱛᱮ ᱱᱚᱜᱼᱚᱭ ᱱᱚᱝᱠᱟ ᱛᱮᱜᱮ ᱦᱟᱸᱜ ᱩᱱᱤ ᱫᱚ ᱠᱚ ᱫᱟᱨᱟᱢ ᱤᱫᱤᱭᱮᱭᱟᱠᱚ᱾ ᱟᱨ ᱚᱱᱟ ᱞᱟᱹᱜᱤᱫ ᱦᱚᱸ ᱟᱹᱰᱤ ᱢᱚᱡᱽ ᱠᱚ ᱥᱟᱡᱟᱣ ᱟᱠᱟᱫ ᱛᱟᱵᱚᱱᱟ᱾ ᱱᱚᱜᱼᱚᱭ ᱟᱹᱰᱤ ᱢᱚᱥᱛ ᱧᱮᱞᱚᱜ ᱠᱟᱱᱟ᱾ ᱧᱮᱞᱮᱫ ᱠᱟᱱ ᱱᱤᱭᱟᱹ ᱫᱚ ᱟᱵᱚᱣᱟᱜ ᱥᱚᱢᱢᱮᱞᱚᱱ ᱜᱷᱟᱹᱲᱤᱡ ᱯᱨᱳᱜᱨᱟᱢ ᱦᱩᱭᱩᱜᱼᱟ, ᱡᱟᱦᱟᱸ ᱫᱚ ᱱᱚᱰᱮ ᱫᱚ ᱟᱵᱚᱨᱮᱱ ᱥᱚᱢᱟᱡᱽ ᱥᱩᱥᱟᱹᱨᱤᱭᱟᱹ ᱠᱚ, ᱫᱚᱨᱚᱫᱤᱭᱟᱹ ᱠᱚ ᱥᱮ ᱟᱹᱛᱩ ᱢᱟᱹᱡᱷᱤ ᱥᱮ ᱟᱵᱚᱨᱮᱱ ᱡᱷᱟᱲᱠᱷᱚᱸᱰ ᱨᱮᱱ ᱥᱤᱨᱟᱹ ᱢᱚᱱᱛᱨᱤ, ᱱᱩᱠᱩ ᱠᱚ ᱱᱚᱰᱮ ᱦᱮᱡ ᱠᱟᱛᱮ ᱱᱤᱭᱟᱹ ᱢᱚᱧᱪ ᱨᱮ ᱵᱷᱟᱥᱚᱱ ᱠᱚ ᱮᱢᱟ᱾ ᱟᱨ ᱱᱚᱜᱼᱚᱭ ᱱᱚᱛᱮ ᱫᱚ ᱯᱮ ᱧᱮᱞ ᱫᱟᱲᱮᱭᱟᱜ ᱠᱟᱱᱟ, ᱱᱚᱛᱮ ᱯᱩᱨᱩᱥ ᱠᱚ ᱛᱟᱦᱮᱱᱟ, ᱫᱩᱲᱩᱵᱚᱜᱼᱟ ᱠᱚ, ᱟᱨ ᱱᱚᱛᱮ ᱫᱚ ᱢᱚᱦᱤᱞᱟ᱾ ᱟᱨ ᱱᱤᱭᱟᱹ ᱨᱮ ᱤᱭᱟᱹ ᱨᱮᱭᱟᱜ ᱠᱟᱛᱷᱟ ᱫᱚ ᱪᱮᱫ ᱠᱟᱱᱟ, ᱢᱮᱞᱟ ᱯᱚᱨᱤᱥᱚᱨ ᱠᱚ ᱥᱣᱚᱪᱷ ᱨᱟᱠᱷᱮ, ᱭᱟᱱᱤ ᱠᱤ ᱱᱚᱰᱮᱱ ᱠᱚ ᱦᱚᱲ ᱠᱚ ᱢᱮᱱᱫᱟ ᱠᱤ ᱢᱮᱞᱟ ᱯᱚᱨᱤᱥᱚᱨ ᱠᱚ ᱥᱣᱚᱪᱷ ᱨᱟᱠᱷᱮ᱾ ᱱᱚᱰᱮ ᱭᱟᱱᱤ ᱠᱤ ᱡᱟᱦᱟᱸ ᱢᱮᱞᱟ ᱦᱩᱭᱩᱜ ᱠᱟᱱᱟ, ᱱᱤᱭᱟᱹ ᱥᱚᱢᱢᱮᱞᱚᱱ ᱦᱩᱭᱩᱜ ᱠᱟᱱᱟ, ᱱᱤᱭᱟᱹ ᱯᱨᱳᱜᱨᱟᱢ ᱦᱩᱭᱩᱜ ᱠᱟᱱᱟ, ᱛᱚ ᱱᱚᱰᱮᱱᱟᱜ ᱯᱚᱨᱤᱥᱚᱨ ᱫᱚ ᱢᱚᱡᱽ ᱫᱚᱦᱚ ᱫᱚᱨᱠᱟᱨ ᱠᱟᱱᱟ᱾ ᱟᱨ ᱱᱚᱰᱮ ᱠᱚ ᱚᱞ ᱠᱟᱫᱟ, "ᱟᱯ ᱥᱤᱥᱤᱴᱤᱵᱷᱤ ᱠᱮᱢᱮᱨᱟ ᱠᱤ ᱱᱤᱜᱨᱟᱱᱤ ᱢᱮ ᱦᱮ᱾" ᱟᱨ ᱱᱚᱰᱮ ᱡᱚᱠᱷᱚᱱ ᱯᱨᱳᱜᱨᱟᱢ ᱦᱩᱭᱩᱜᱼᱟ, ᱩᱱ ᱜᱷᱟᱹᱲᱤᱡ ᱥᱤᱥᱤᱴᱤᱵᱷᱤ ᱠᱮᱢᱮᱨᱟ ᱨᱮ ᱱᱤᱜᱨᱟᱱᱤ ᱨᱮᱠᱚ ᱫᱚᱦᱚ ᱛᱟᱦᱮᱱᱟ᱾ ᱢᱟᱱᱮ ᱟᱹᱰᱤ ᱥᱩᱵᱤᱫᱷᱟ ᱢᱮᱱᱟᱜᱼᱟ᱾ ᱞᱟᱦᱟ ᱡᱟᱦᱟᱸ ᱛᱟᱦᱮᱸ ᱠᱟᱱᱟ, ᱡᱟᱦᱟᱸ ᱥᱩᱵᱤᱫᱷᱟ ᱛᱟᱦᱮᱸ ᱠᱟᱱᱟ, ᱚᱱᱟ ᱠᱷᱚᱡ ᱫᱚ ᱱᱮᱥ ᱫᱚ ᱮᱠᱫᱚᱢ ᱫᱩᱜᱩᱱᱟ, ᱢᱟᱱᱮ ᱢᱚᱡᱽ ᱜᱮ ᱢᱮᱱᱟᱜᱼᱟ᱾ ᱛᱚ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱱᱤᱛᱚᱜ ᱦᱚᱸ ᱠᱟᱹᱢᱤ ᱪᱟᱞᱟᱜ ᱠᱟᱱ ᱜᱮᱭᱟ᱾ ᱱᱚᱜᱼᱚᱭ ᱱᱚᱝᱠᱟ ᱠᱚ ᱠᱟᱹᱢᱤᱭᱮᱫ ᱠᱟᱱ ᱛᱟᱵᱚᱱᱟ᱾ ᱟᱨ ᱱᱤᱭᱟᱹ ᱡᱟᱦᱟᱸ ᱞᱩᱜᱩᱵᱩᱨᱩ ᱨᱮᱭᱟᱜ ᱢᱟᱹᱡᱷᱤ ᱛᱷᱟᱱ ᱢᱮᱱᱟᱜᱼᱟ, ᱚᱱᱟ ᱢᱟᱹᱡᱷᱤ ᱛᱷᱟᱱ ᱦᱚᱸᱵᱚᱱ ᱧᱮᱞᱟ᱾ ᱱᱤᱛᱚᱜ ᱚᱸᱰᱮ ᱠᱚ ᱥᱟᱡᱟᱣ ᱥᱟᱯᱲᱟᱣᱮᱫ ᱠᱟᱱ ᱛᱟᱵᱚᱱᱟ᱾ ᱪᱮᱫ ᱞᱮᱠᱟ ᱠᱚ ᱥᱟᱡᱟᱣ ᱥᱟᱯᱲᱟᱣ ᱮᱫᱟ, ᱚᱱᱟ ᱦᱟᱸᱜ ᱱᱤᱛᱚᱜ ᱥᱚᱢᱚᱭ ᱮᱱᱛᱮᱫ ᱵᱤᱞᱚᱢ ᱴᱷᱤᱠ ᱠᱟᱱᱟ᱾ ᱪᱮᱫ ᱞᱮᱠᱟ ᱠᱚ ᱥᱟᱡᱟᱣ ᱥᱟᱯᱲᱟᱣ ᱮᱫᱟ, ᱚᱱᱟ ᱫᱚ ᱪᱤᱠᱟ ᱵᱚᱱ ᱢᱮᱱ ᱦᱚᱪᱚ ᱠᱮᱭᱟ, ᱢᱮᱱᱠᱷᱟᱱ ᱥᱚᱢᱚᱭ ᱵᱤᱞᱚᱢ ᱠᱟᱱᱟ᱾ ᱛᱚ ᱚᱱᱟ ᱜᱮᱵᱚᱱ ᱧᱮᱞᱟ ᱱᱤᱛᱚᱜ ᱪᱮᱫ ᱞᱮᱠᱟ ᱠᱚ ᱥᱟᱯᱲᱟᱣ ᱮᱫᱟ, ᱪᱮᱫ ᱞᱮᱠᱟ ᱠᱚ ᱥᱟᱡᱟᱣ ᱮᱫᱟ᱾ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱭᱟᱹ ᱫᱚ ᱟᱵᱚᱣᱟᱜ ᱢᱟᱹᱡᱷᱤ ᱛᱷᱟᱱ ᱠᱟᱱᱟ ᱞᱩᱜᱩᱵᱩᱨᱩ ᱨᱮᱭᱟᱜ᱾ ᱟᱨ ᱱᱚᱸᱰᱮ ᱠᱷᱚᱡ ᱜᱮ ᱱᱟᱭᱠᱮ ᱫᱚᱭ ᱠᱟᱹᱢᱤ ᱞᱟᱦᱟᱭ ᱛᱟᱵᱚᱱᱟ ᱜᱟᱯᱟ ᱦᱟᱸᱜ᱾ ᱤᱥᱠᱮ ᱵᱟᱫᱽ ᱪᱮᱛᱟᱱᱮ ᱨᱟᱠᱟᱵᱚᱜᱼᱟ᱾ ᱟᱨ ᱪᱮᱛᱟᱱ ᱨᱮ ᱨᱟᱠᱟᱵ ᱠᱟᱛᱮ ᱫᱤᱥᱚᱢ ᱦᱚᱲ ᱞᱟᱹᱜᱤᱫ, ᱥᱟᱱᱟᱢ ᱦᱚᱲ ᱞᱟᱹᱜᱤᱫ ᱮ ᱠᱟᱹᱢᱤᱭᱟᱭ᱾ ᱤᱥᱠᱮ ᱵᱟᱫᱽ ᱜᱮ ᱟᱵᱚ ᱫᱤᱥᱚᱢ ᱨᱮᱱ ᱦᱚᱲ ᱫᱚ ᱫᱟᱜ ᱠᱚ ᱫᱩᱞᱟ᱾ ᱟᱨ ᱱᱤᱛᱚᱜ ᱫᱚᱧ ᱛᱤᱸᱜᱩ ᱟᱠᱟᱱ ᱛᱟᱵᱚᱱᱟ, ᱱᱚᱜᱼᱚᱭ ᱱᱤᱭᱟᱹ ᱫᱚ ᱫᱚᱨᱵᱟᱨ ᱪᱟᱹᱴᱟᱹᱱᱤ ᱠᱟᱱᱟ, ᱡᱟᱦᱟᱸ ᱫᱚ ᱞᱩᱜᱩᱵᱩᱨᱩ ᱪᱮᱛᱟᱱ ᱨᱟᱠᱟᱵ ᱠᱟᱛᱮ ᱢᱮᱱᱟᱜᱼᱟ᱾ ᱯᱟᱹᱦᱤᱞ ᱫᱚ ᱢᱟᱹᱡᱷᱤ ᱛᱷᱟᱱ ᱧᱟᱢᱚᱜᱼᱟ, ᱤᱥᱠᱮ ᱵᱟᱫᱽ ᱫᱚ ᱫᱚᱨᱵᱟᱨ ᱪᱟᱹᱴᱟᱹᱱᱤ ᱧᱟᱢᱚᱜᱼᱟ, ᱡᱟᱦᱟᱸ ᱫᱚ ᱱᱚᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱤᱭᱟᱹ ᱨᱮᱜᱮ ᱟᱵᱚᱨᱮᱱ ᱥᱮᱫᱟᱭ ᱦᱟᱯᱲᱟᱢ ᱠᱚᱫᱚ ᱚᱠᱚᱭ ᱢᱮᱱ ᱥᱮ ᱚᱱᱮ ᱠᱚ ᱢᱮᱱ ᱞᱮᱠᱟ, ᱡᱟᱦᱟᱸ ᱫᱚ ᱱᱤᱭᱟᱹ ᱨᱮ ᱦᱩᱲᱩᱝ ᱠᱟᱛᱮ ᱠᱚ ᱡᱚᱢ ᱞᱮᱫᱟ ᱠᱚ᱾ ᱟᱨ ᱱᱤᱭᱟᱹ ᱫᱚᱨᱵᱟᱨ ᱪᱟᱹᱴᱟᱹᱱᱤ ᱨᱮ ᱫᱩᱲᱩᱵ ᱠᱟᱛᱮ ᱜᱮ ᱟᱵᱚ ᱥᱚᱢᱟᱡᱽ ᱨᱮᱭᱟᱜ ᱠᱟᱛᱷᱟ ᱠᱚ ᱨᱟᱠᱟᱵ ᱞᱮᱫᱟ᱾ ᱟᱨ ᱟᱵᱚ ᱥᱚᱢᱟᱡᱽ ᱨᱮ ᱡᱟᱦᱟᱸ ᱫᱚ ᱵᱟᱯᱞᱟ ᱨᱮᱭᱟᱜ ᱱᱮᱰᱟ ᱦᱩᱭᱱᱟ ᱥᱮ ᱥᱚᱨᱦᱟᱭ ᱨᱮᱭᱟᱜ ᱱᱮᱰᱟ ᱦᱩᱭᱱᱟ, ᱡᱟᱦᱟᱸ ᱛᱤᱱᱟᱹᱜ ᱜᱮ ᱟᱵᱚ ᱥᱚᱢᱟᱡᱽ ᱨᱮ, ᱟᱵᱚ ᱥᱟᱱᱛᱟᱲ ᱥᱚᱢᱟᱡᱽ ᱨᱮᱭᱟᱜ ᱢᱮᱱᱟᱜ ᱛᱟᱵᱚᱱᱟ, ᱚᱱᱟ ᱠᱚ ᱱᱚᱰᱮ ᱠᱷᱚᱡ ᱜᱮ ᱜᱟᱞᱢᱟᱨᱟᱣ ᱠᱟᱛᱮ ᱠᱚ ᱨᱮᱰᱤ ᱞᱮᱫᱟ ᱡᱮ ᱥᱚᱨᱦᱟᱭ ᱫᱚ 5 ᱫᱤᱱ ᱨᱮᱭᱟᱜ ᱵᱚᱱ ᱦᱩᱭ ᱦᱚᱪᱚᱭᱟ, ᱥᱮ ᱵᱟᱦᱟ ᱥᱮ ᱟᱨᱦᱚᱸ ᱡᱟᱦᱟᱸ ᱛᱤᱱᱟᱹᱜ ᱜᱮ ᱯᱚᱨᱚᱵᱽ ᱢᱮᱱᱟᱜ ᱛᱟᱵᱚᱱᱟ, ᱡᱟᱦᱟᱸ ᱛᱤᱱᱟᱹᱜ ᱜᱮ ᱟᱵᱚ ᱥᱟᱱᱛᱟᱲ ᱥᱚᱢᱟᱡᱽ ᱨᱮᱭᱟᱜ ᱯᱚᱨᱚᱵᱽ ᱢᱮᱱᱟᱜ ᱛᱟᱵᱚᱱᱟ, ᱚᱱᱟ ᱠᱚ ᱱᱚᱰᱮ ᱠᱷᱚᱡ ᱜᱮ ᱫᱩᱲᱩᱵ ᱠᱟᱛᱮ ᱵᱤᱪᱟᱹᱨ ᱞᱮᱫᱟ ᱠᱚ ᱟᱨ ᱠᱚ ᱜᱟᱞᱢᱟᱨᱟᱣ ᱞᱮᱫᱟ᱾ ᱱᱚᱰᱮ ᱠᱷᱚᱡ ᱜᱮ ᱠᱟᱛᱷᱟ ᱠᱚ ᱩᱨᱤᱡ ᱞᱮᱫ ᱛᱟᱵᱚᱱᱟ᱾ ᱛᱚ ᱜᱟᱛᱮ ᱠᱚ, ᱱᱚᱜᱼᱚᱭ ᱱᱚᱝᱠᱟ ᱯᱩᱨᱟᱹ ᱫᱷᱤᱨᱤ ᱠᱚᱨᱮ ᱠᱚ ᱚᱞ ᱠᱟᱜ ᱛᱟᱵᱚᱱᱟ᱾ ᱦᱟᱱᱮ ᱦᱟᱱᱛᱮ, ᱦᱟᱱᱛᱮ ᱠᱷᱚᱡ ᱦᱚᱸ ᱯᱩᱨᱟᱹ ᱫᱷᱤᱨᱤ ᱛᱮ ᱚᱞ ᱠᱟᱛᱮ ᱠᱚ ᱟᱹᱜᱩ ᱠᱟᱫᱟ᱾ ᱱᱚᱜᱼᱚᱭ ᱱᱚᱝᱠᱟ ᱛᱮ, ᱱᱚᱝᱠᱟ ᱛᱮᱠᱚ ᱚᱞ ᱠᱟᱜ ᱛᱟᱵᱚᱱᱟ᱾ ᱛᱚ ᱱᱚᱜᱼᱚᱭ ᱱᱚᱰᱮ ᱟᱹᱰᱤ ᱢᱚᱡᱽ ᱠᱟᱛᱷᱟ ᱠᱚ ᱚᱞ ᱠᱟᱜ ᱛᱟᱵᱚᱱᱟ᱾ ᱧᱮᱞ ᱞᱮᱠᱷᱟᱡ ᱯᱮ ᱟᱹᱰᱤ ᱵᱮᱥ ᱯᱮ ᱟᱹᱭᱠᱟᱹᱣᱟ, ᱟᱹᱰᱤ ᱢᱚᱡᱽ᱾ ᱪᱮᱫᱟᱜ ᱥᱮ ᱱᱤᱭᱟᱹ ᱠᱚᱦᱚᱸ ᱧᱮᱞ ᱫᱚᱨᱠᱟᱨ ᱠᱟᱱᱟ᱾ ᱱᱚᱜᱼᱚᱭ ᱱᱚᱰᱮ ᱟᱯᱮ ᱯᱟᱲᱦᱟᱣ ᱛᱟᱵᱚᱱ ᱯᱮ ᱟᱨ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱱᱚᱣᱟ ᱠᱚᱨᱮ ᱡᱚᱯᱚᱨ ᱡᱩᱞᱤ ᱫᱩᱲᱩᱵ ᱮᱠᱟᱞ ᱢᱟᱱᱟ ᱜᱮᱭᱟ᱾ ᱛᱚ ᱜᱟᱛᱮ ᱠᱚ, ᱱᱚᱰᱮ ᱚᱱᱠᱟ ᱟᱹᱰᱤᱜᱟᱱ ᱦᱚᱲ ᱠᱚ ᱦᱤᱡᱩᱜ ᱛᱟᱦᱮᱱᱟ ᱡᱮ ᱟᱹᱰᱤ ᱡᱟᱹᱥᱛᱤ, ᱭᱟᱱᱤ ᱠᱤ ᱪᱮᱫ ᱠᱚ ᱢᱮᱱ ᱛᱟᱦᱮᱱᱟ, ᱱᱚᱰᱮ ᱵᱚᱸᱜᱟ ᱵᱩᱨᱩ ᱞᱟᱹᱜᱤᱫ ᱫᱚ ᱟᱹᱰᱤ ᱠᱚᱢ ᱠᱚ ᱦᱤᱡᱩᱜ ᱛᱟᱦᱮᱱᱟ᱾ ᱚᱱᱠᱟᱱ ᱠᱚ ᱦᱚᱲ ᱫᱚ ᱦᱤᱡᱩᱜ ᱜᱮᱭᱟ ᱠᱚ, ᱢᱮᱱᱠᱷᱟᱱ ᱚᱱᱠᱟ ᱡᱚᱯᱚᱨ ᱡᱩᱞᱤ ᱵᱟᱞᱟ ᱦᱚᱲ ᱟᱹᱰᱤ ᱡᱟᱹᱥᱛᱤ ᱜᱮᱠᱚ ᱦᱤᱡᱩᱜ ᱛᱟᱦᱮᱱᱟ, ᱠᱤᱱᱛᱩ ᱟᱹᱰᱤ ᱠᱚᱢ ᱠᱚ ᱵᱚᱸᱜᱟ ᱵᱩᱨᱩᱭ ᱛᱟᱦᱮᱱᱟ᱾ ᱢᱮᱱᱠᱷᱟᱱ ᱚᱸᱰᱮ ᱡᱟᱦᱟᱸ ᱠᱚ ᱚᱞ ᱠᱟᱫᱟ, ᱚᱱᱟ ᱫᱚ ᱢᱚᱡᱟᱜ ᱜᱮᱠᱚ ᱚᱞ ᱠᱟᱫᱟ, ᱪᱮᱫᱟᱜ ᱥᱮ ᱡᱟᱦᱟᱸ ᱛᱤᱱᱟᱹᱜ ᱜᱮ ᱱᱚᱸᱰᱮ ᱯᱮ ᱦᱤᱡᱩᱜ ᱛᱟᱵᱚᱱᱟ, ᱛᱚ ᱟᱯᱮ ᱫᱚ ᱵᱚᱸᱜᱟ ᱵᱩᱨᱩ ᱧᱩᱛᱩᱢ ᱛᱮᱜᱮ ᱦᱤᱡᱩᱜ ᱛᱟᱵᱚᱱ ᱯᱮ᱾ ᱟᱨ ᱦᱟᱱᱟ ᱱᱚᱣᱟ ᱱᱚᱸᱰᱮ ᱫᱚ ᱟᱞᱚᱯᱮ ᱠᱟᱹᱢᱤ ᱛᱟᱵᱚᱱᱟ, ᱪᱮᱫᱟᱜ ᱥᱮ ᱱᱤᱭᱟᱹ ᱫᱚ ᱟᱵᱚᱣᱟᱜ ᱫᱷᱚᱨᱚᱢ ᱥᱛᱷᱟᱱ ᱠᱟᱱᱟ᱾ ᱟᱨ ᱫᱷᱚᱨᱚᱢ ᱥᱛᱷᱟᱱ ᱤᱭᱟᱹ ᱞᱮᱠᱟᱛᱮ ᱱᱚᱸᱰᱮ ᱫᱚ ᱵᱟᱝ ᱠᱟᱹᱢᱤ ᱫᱚᱨᱠᱟᱨ ᱠᱟᱱᱟ᱾ ᱯᱷᱤᱨ ᱱᱚᱜᱼᱚᱭ ᱱᱚᱸᱰᱮ ᱯᱮ ᱧᱮᱞ ᱮᱫᱟ, ᱱᱚᱝᱠᱟ ᱛᱮᱫᱚ ᱪᱮᱛᱟᱱ ᱥᱮᱫ ᱪᱟᱞᱟᱣ ᱠᱟᱱᱟ, ᱱᱚᱝᱠᱟᱛᱮ ᱦᱟᱱᱛᱮ ᱵᱩᱨᱩ ᱥᱮᱫ ᱪᱟᱞᱟᱣ ᱠᱟᱱᱟ᱾ ᱴᱷᱤᱠ ᱜᱮᱭᱟ, ᱯᱷᱤᱨ ᱱᱚᱰᱮ ᱡᱟᱦᱟᱱᱟᱜ ᱜᱮᱯᱮ ᱢᱮᱱᱟ, ᱜᱚᱴᱟᱧ ᱫᱟᱬᱟ ᱠᱮᱫ ᱛᱟᱵᱚᱱᱟ, ᱪᱮᱫᱟᱜ ᱥᱮ ᱱᱤᱛᱚᱜ ᱚᱱᱠᱟᱱ ᱴᱷᱮᱡ ᱦᱚᱸ ᱞᱟᱭᱤᱴ ᱠᱚᱨᱮᱱᱟᱜ ᱥᱩᱵᱤᱫᱷᱟ ᱵᱟᱹᱱᱩᱜᱼᱟ᱾ ᱛᱚ ᱡᱮᱭᱥᱮ ᱵᱟᱛᱷᱨᱩᱢ ᱠᱚᱨᱮᱱᱟᱜ ᱯᱮ ᱢᱮᱱᱟ ᱥᱮ ᱥᱳᱪᱟᱞᱚᱭ ᱠᱚᱯᱮ ᱢᱮᱱᱟ, ᱛᱚ ᱚᱱᱟ ᱨᱮᱭᱟᱜ ᱦᱚᱸ ᱥᱩᱵᱤᱫᱷᱟ ᱢᱮᱱᱟᱜᱼᱟ᱾ ᱥᱟᱱᱟᱢᱟᱜ ᱥᱩᱵᱤᱫᱷᱟ ᱢᱮᱱᱟᱜᱼᱟ, ᱫᱟᱜ ᱨᱮᱭᱟᱜ ᱥᱩᱵᱤᱫᱷᱟ ᱢᱮᱱᱟᱜᱼᱟ, ᱛᱟᱦᱮᱱ ᱨᱮᱭᱟᱜ ᱥᱩᱵᱤᱫᱷᱟ ᱢᱮᱱᱟᱜᱼᱟ, ᱛᱟᱦᱮᱱ ᱞᱟᱹᱜᱤᱫ ᱨᱩᱢ ᱢᱮᱱᱟᱜᱼᱟ, ᱡᱟᱭᱜᱟ ᱠᱚ ᱵᱮᱱᱟᱣ ᱠᱟᱫᱟ, ᱵᱟᱨ ᱵᱟᱨ ᱴᱷᱮᱡ ᱠᱚ ᱵᱮᱱᱟᱣ ᱠᱟᱫᱟ᱾ ᱯᱷᱤᱨ ᱱᱚᱜᱼᱚᱭ ᱱᱚᱛᱮ ᱪᱟᱞᱟᱣ ᱮᱱ, ᱱᱤᱭᱟᱹ ᱫᱚ ᱪᱮᱛᱟᱱ ᱥᱮᱫ ᱨᱟᱠᱟᱵᱚᱜ ᱨᱮᱭᱟᱜ ᱠᱟᱱᱟ᱾ ᱛᱚ ᱛᱮᱦᱮᱧ ᱫᱚ ᱱᱤᱛᱚᱜ ᱫᱚ ᱵᱤᱞᱚᱢ ᱠᱟᱱᱟ, ᱟᱹᱰᱤ ᱜᱟᱱ ᱜᱮ ᱵᱤᱞᱚᱢ ᱮᱱᱟ᱾ ᱛᱚ ᱜᱟᱯᱟ ᱥᱮᱫ ᱦᱟᱸᱜ ᱢᱚᱡᱽ ᱛᱮ ᱯᱩᱨᱟᱹ ᱰᱤᱴᱮᱞᱥ ᱛᱮ ᱵᱷᱤᱰᱤᱭᱳ ᱵᱮᱱᱟᱣ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱢᱩᱪᱟᱹᱫ ᱡᱚᱦᱟᱨ᱾